ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱛᱟᱜ ᱢᱩᱞᱩᱠ ᱡᱟᱢᱵᱚᱱᱤ ᱵᱤᱰᱤᱳ ᱴᱷᱮᱱ ᱟᱵᱟᱥ ᱡᱳᱡᱚᱱᱟ ᱧᱟᱢ ᱵᱟᱠᱷᱨᱟ ᱢᱟᱥ ᱰᱮᱯᱩᱴᱮᱥᱚᱱ ᱠᱚ ᱪᱟᱞ ᱠᱮᱫᱟ᱾ ᱱᱚᱣᱟ ᱰᱮᱯᱩᱴᱮᱥᱚᱱ ᱨᱮ ᱡᱟᱢᱵᱚᱱᱤ ᱵᱞᱚᱠ ᱨᱮᱱ ᱟᱹᱰᱤᱜᱟᱱ ᱥᱟᱱᱛᱟᱲ ᱦᱚᱲ ᱦᱚᱯᱚᱱ ᱠᱚᱦᱚᱸ ᱥᱮᱴᱮᱨ ᱠᱚ ᱛᱟᱦᱮᱸ ᱠᱟᱱᱟ᱾ ᱛᱮᱦᱮᱧ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱛᱟᱵ ᱢᱩᱞᱩᱠ ᱨᱮᱱ ᱠᱟᱹᱢᱤᱭᱟᱹᱨ ᱠᱚ ᱢᱟᱥ ᱰᱮᱯᱩᱴᱮᱥᱚᱱ ᱠᱚ ᱮᱢ ᱠᱮᱫᱟ᱾ ᱟᱨ ᱱᱚᱣᱟ ᱰᱮᱯᱩᱴᱮᱥᱚᱱ ᱫᱚ ᱢᱟᱛᱟᱵ ᱢᱩᱞᱩᱠ ᱯᱟᱨᱜᱟᱱᱟ ᱨᱟᱢᱫᱟᱥ ᱦᱟᱸᱥᱫᱟᱦᱟᱜ ᱟᱹᱭᱩᱨ ᱛᱮ ᱥᱟᱯᱲᱟᱣ ᱞᱮᱱᱟ᱾ ᱱᱚᱣᱟ ᱰᱮᱯᱩᱴᱮᱥᱚᱱ ᱨᱮ ᱡᱟᱢᱵᱚᱱᱤ ᱵᱞᱚᱠ ᱨᱮᱱ ᱥᱟᱱᱟᱢ ᱥᱟᱱᱛᱟᱲ ᱦᱚᱲ ᱦᱚᱯᱚᱱ ᱠᱚ ᱦᱮᱡ ᱠᱟᱛᱮ ᱰᱮᱯᱩᱴᱮᱥᱚᱱ ᱥᱟᱹᱠᱷᱤ ᱥᱚᱵᱷᱟ ᱞᱮᱫᱟ ᱠᱚ᱾ ᱥᱟᱱᱟᱢ ᱥᱟᱱᱛᱟᱲ ᱦᱚᱯᱚᱱ ᱠᱚ ᱯᱩᱭᱞᱩ ᱨᱮ ᱵᱤᱰᱤᱳ ᱚᱯᱷᱤᱥ ᱥᱟᱢᱟᱝ ᱨᱮ ᱡᱟᱣᱨᱟ ᱞᱮᱱᱟ ᱠᱚ᱾ ᱡᱟᱣᱨᱟ ᱠᱟᱛᱮ ᱡᱟᱦᱟᱸᱭ ᱦᱚᱲ ᱠᱚ ᱟᱵᱟᱥ ᱡᱳᱡᱚᱱᱟ ᱨᱮᱱᱟᱜ ᱚᱲᱟᱜ ᱵᱟᱝ ᱠᱚ ᱧᱟᱢ ᱟᱠᱟᱫᱟ ᱥᱮ ᱚᱲᱟᱜ ᱧᱟᱢ ᱠᱷᱚᱱ ᱠᱚ ᱪᱷᱩᱰᱟᱹᱨ ᱟᱠᱟᱱᱟ, ᱩᱱᱠᱩ ᱦᱚᱲᱟᱜ ᱧᱩᱛᱩᱢ ᱠᱚ ᱦᱟᱛᱟᱣ ᱠᱮᱫᱟ᱾ ᱟᱨ ᱤᱱᱟᱹ ᱛᱟᱭᱚᱢ ᱯᱟᱨᱜᱟᱱᱟ ᱨᱟᱢᱫᱟᱥ ᱦᱟᱸᱥᱫᱟ ᱟᱨ ᱥᱩᱥᱟᱹᱨᱤᱭᱟᱹ ᱨᱟᱭᱥᱮᱱ ᱢᱟᱱᱰᱤᱭᱟᱜ ᱠᱩᱨᱩᱢᱩᱴᱩ ᱛᱮ ᱥᱟᱱᱟᱢ ᱦᱚᱲ ᱢᱮᱥᱟ ᱠᱟᱛᱮ ᱡᱟᱢᱵᱚᱱᱤ ᱨᱮᱱᱟᱜ ᱜᱩᱫᱷᱱᱤ ᱵᱟᱡᱟᱨ ᱠᱚ ᱨᱮᱞᱤ ᱠᱮᱫᱟ᱾ ᱯᱟᱨᱜᱟᱱᱟ ᱢᱚᱦᱚᱞᱟᱜ ᱥᱞᱳᱜᱟᱱ ᱮᱢ ᱛᱟᱞᱟᱛᱮ ᱱᱚᱣᱟ ᱨᱮᱞᱤ ᱠᱚ ᱛᱚᱨᱟᱣ ᱠᱮᱫᱟ᱾ ᱟᱨ ᱨᱮᱞᱤ ᱢᱩᱪᱟᱹᱫ ᱨᱮ ᱡᱟᱢᱵᱚᱱᱤ ᱵᱤᱰᱤᱳ ᱴᱷᱮᱱ ᱰᱮᱯᱩᱴᱮᱥᱚᱱ ᱠᱚ ᱪᱟᱞ ᱠᱮᱫᱟ᱾ ᱟᱫᱚ ᱛᱮᱦᱮᱧ ᱡᱟᱦᱟᱸ ᱰᱤᱢᱟᱱᱰ ᱠᱚ ᱛᱟᱦᱮᱸ ᱞᱮᱱᱟ, ᱚᱱᱟ ᱫᱚ ᱯᱷᱟᱥᱴ ᱯᱚᱭᱮᱱᱴ ᱛᱟᱦᱮᱸ ᱞᱮᱱᱟ ᱥᱟᱱᱛᱟᱲ ᱦᱚᱲ ᱠᱚ, ᱢᱮᱱᱫᱚ ᱟᱵᱚ ᱟᱹᱫᱤᱵᱟᱹᱥᱤ ᱜᱟᱛᱟᱠ ᱨᱮᱱ ᱥᱟᱱᱛᱟᱲ ᱦᱚᱲ ᱠᱚ ᱱᱤᱛ ᱫᱷᱟᱹᱵᱤᱡ ᱛᱮ ᱠᱳᱱᱳ ᱨᱚᱠᱚᱢ ᱥᱚᱨᱠᱟᱨᱤ ᱟᱵᱟᱥ ᱡᱳᱡᱚᱱᱟ ᱡᱟᱦᱟᱸ 2018 ᱥᱟᱞ ᱨᱮ ᱡᱟᱦᱟᱸ ᱥᱟᱨᱵᱷᱮ ᱞᱮᱱᱟ, ᱚᱱᱟ ᱠᱷᱚᱱ ᱵᱚᱧᱪᱤᱛᱚ ᱢᱮᱱᱟᱜ ᱠᱚ ᱱᱚᱝᱠᱟ ᱵᱷᱟᱵᱽᱛᱮ, ᱡᱟᱦᱟᱸ ᱫᱚ 100% ᱨᱮ 84% ᱟᱫᱟᱨᱥ ᱠᱚ ᱟᱨ 16% ᱟᱵᱚᱨᱮᱱ ᱦᱚᱲ ᱠᱚ᱾ ᱢᱮᱱᱫᱚ ᱱᱚᱣᱟ ᱠᱷᱚᱱᱟᱜ ᱡᱟᱦᱟᱸ ᱵᱩᱡᱷᱟᱹᱣ ᱠᱟᱱᱟ, ᱚᱱᱟ ᱫᱚ ᱟᱹᱰᱤ ᱫᱩᱠ᱾ ᱟᱨ ᱚᱱᱟ ᱫᱩᱠ ᱠᱷᱟᱹᱛᱤᱨ ᱜᱮ ᱛᱮᱦᱮᱧ ᱱᱩᱭ ᱵᱤᱰᱤᱳ ᱥᱟᱦᱮᱵᱽ ᱴᱷᱮᱱ ᱟᱞᱮ ᱫᱟᱨᱚᱥᱛᱷᱚ ᱞᱮᱱᱟ᱾ ᱟᱨ ᱚᱱᱟ ᱛᱟᱭᱚᱢ ᱟᱞᱮᱭᱟᱜ ᱵᱤᱵᱷᱤᱱᱱᱚ ᱨᱚᱠᱚᱢ ᱱᱚᱝᱠᱟ ᱯᱚᱭᱮᱱᱴ ᱛᱟᱦᱮᱸ ᱞᱮᱱᱟ᱾ ᱯᱚᱭᱮᱱᱴ ᱠᱚᱫᱚ ᱦᱩᱭᱩᱜ ᱠᱟᱱᱟ, ᱯᱨᱚᱛᱛᱮᱠᱴᱤ ᱱᱚᱣᱟ ᱡᱟᱢᱵᱚᱱᱤ ᱵᱞᱚᱠ ᱨᱮᱱᱟᱜ ᱢᱚᱛᱚᱢ ᱢᱩᱞᱩᱠ ᱨᱮ ᱯᱨᱚᱛᱛᱮᱠᱴᱤ ᱢᱟᱹᱡᱷᱤ ᱵᱟᱵᱟ ᱠᱚ, ᱢᱮᱱᱫᱚ 204ᱴᱤ ᱵᱚᱨᱛᱚᱢᱟᱱ ᱢᱟᱹᱡᱷᱤ ᱵᱟᱵᱟ ᱢᱮᱱᱟᱜ ᱠᱚᱣᱟ ᱱᱚᱣᱟ ᱡᱟᱢᱵᱚᱱᱤ ᱵᱞᱚᱠ ᱨᱮ, ᱯᱨᱚᱛᱛᱮᱠᱴᱤ ᱟᱛᱳ ᱨᱮ ᱯᱷᱤᱯᱛᱷ ᱥᱤᱰᱩᱞ ᱫᱟᱹᱵᱤ ᱞᱮ ᱫᱚᱦᱚᱭᱮᱫᱟ᱾ ᱡᱟᱦᱟᱸ ᱞᱮᱠᱟᱛᱮ ᱯᱷᱤᱯᱛᱷ ᱥᱤᱰᱩᱞ ᱫᱟᱹᱵᱤ ᱞᱟᱹᱜᱩᱜᱼᱟ, ᱚᱱᱟ ᱞᱮᱠᱟᱛᱮ ᱫᱟᱹᱵᱤ ᱢᱮᱱᱟᱜ ᱛᱟᱞᱮᱭᱟ᱾ ᱚᱱᱠᱟ ᱞᱮᱠᱟᱛᱮ ᱫᱟᱹᱵᱤ ᱢᱮᱱᱟᱜ ᱛᱟᱞᱮᱭᱟ, ᱛᱮᱦᱮᱧ ᱟᱞᱮᱨᱮᱱ ᱥᱟᱱᱛᱟᱲ ᱦᱚᱲ ᱟᱹᱰᱤ ᱠᱷᱮᱛᱨᱮ ᱨᱮ ᱧᱮᱞ ᱠᱟᱱᱟ, ᱚᱞᱚᱜ ᱯᱟᱲᱦᱟᱜ ᱠᱷᱚᱱ ᱵᱚᱧᱪᱤᱛᱚᱜ ᱠᱟᱱᱟ ᱠᱚ᱾ ᱟᱹᱰᱤ ᱠᱷᱮᱛᱨᱮ ᱨᱮ ᱧᱮᱞ ᱠᱟᱱᱟ, ᱥᱟᱱᱛᱟᱞᱤ ᱢᱤᱰᱤᱭᱟᱢ ᱛᱮᱦᱮᱧ ᱯᱨᱤ ᱯᱨᱟᱭᱢᱟᱨᱤ ᱠᱷᱚᱱ ᱟᱯᱟᱨ ᱯᱨᱟᱭᱢᱟᱨᱤ ᱡᱟᱦᱟᱸ ᱨᱮᱠᱚ ᱚᱞᱚᱜ ᱯᱟᱲᱦᱟᱜᱼᱟ, ᱚᱱᱠᱟᱱ ᱡᱟᱭᱜᱟ ᱵᱟᱹᱱᱩᱜᱼᱟ᱾ ᱚᱱᱟ ᱠᱷᱟᱹᱛᱤᱨ ᱩᱱᱠᱩᱣᱟᱜ ᱚᱞᱚᱜ ᱯᱟᱲᱦᱟᱜ ᱰᱩᱜᱤᱜ ᱠᱟᱱᱟ᱾ ᱱᱚᱣᱟ ᱫᱚ ᱟᱹᱰᱤ ᱞᱟᱡᱟᱣ ᱥᱮ ᱟᱞᱮ ᱢᱤᱫᱴᱮᱱ ᱠᱷᱟᱨᱟᱯ ᱞᱮ ᱢᱚᱱᱮᱭᱮᱫᱟ᱾ ᱛᱮᱦᱮᱧ ᱵᱷᱟᱥᱟ ᱫᱚ, ᱥᱤᱠᱠᱷᱟ ᱫᱚ ᱵᱷᱤᱠᱠᱷᱟ ᱫᱚ ᱵᱟᱝ, ᱱᱚᱣᱟ ᱫᱚ ᱥᱚᱝᱵᱤᱫᱷᱟᱱᱤᱠ ᱢᱟᱹᱱᱢᱤᱭᱟᱜ ᱢᱳᱣᱞᱤᱠ ᱚᱫᱷᱤᱠᱟᱨ ᱠᱟᱱᱟ᱾ ᱚᱱᱟ ᱞᱮᱠᱟᱛᱮ ᱛᱮᱦᱮᱧ ᱫᱤᱥᱚᱢ ᱦᱚᱲ ᱟᱞᱮ ᱵᱟᱨᱛᱟ ᱞᱮ ᱪᱟᱞ ᱟᱠᱚᱣᱟ ᱡᱮ ᱱᱚᱝᱠᱟ ᱛᱮᱦᱮᱧ ᱟᱞᱮ ᱡᱟᱹᱛᱤ ᱜᱳᱥᱴᱤ ᱪᱮᱛᱟᱱ ᱨᱮ, ᱟᱵᱚ ᱡᱟᱹᱛᱤ ᱜᱳᱥᱴᱤ ᱪᱮᱛᱟᱱ ᱨᱮ ᱡᱟᱦᱟᱸ ᱞᱮᱠᱟ ᱥᱚᱨᱠᱟᱨ ᱨᱚᱰᱚᱡ ᱠᱚᱪᱞᱚᱱ ᱥᱮ ᱮᱴᱟᱜ ᱢᱮᱫ ᱛᱮ ᱧᱮᱞᱮᱫ ᱵᱚᱱᱟᱭ, ᱱᱚᱣᱟ ᱫᱚ ᱟᱹᱰᱤ ᱞᱟᱡᱟᱣ ᱥᱮ ᱚᱯᱚᱢᱟᱱ ᱠᱟᱱᱟ᱾ ᱵᱟᱰᱟᱭ ᱟᱠᱟᱱᱟ, ᱱᱚᱣᱟ ᱰᱮᱯᱩᱴᱮᱥᱚᱱ ᱫᱚ ᱡᱟᱢᱵᱚᱱᱤ ᱵᱞᱚᱠ ᱨᱮᱱᱟᱜ 10 ᱜᱚᱴᱟᱝ ᱯᱨᱚᱠᱷᱚᱸᱰ ᱨᱮᱱ 204 ᱜᱚᱴᱟᱝ ᱢᱟᱹᱡᱷᱤ ᱟᱨ ᱢᱟᱹᱡᱷᱤ ᱨᱮᱱ ᱦᱚᱱ ᱦᱚᱯᱚᱱ ᱠᱚ ᱥᱮᱴᱮᱨ ᱠᱟᱛᱮ ᱟᱵᱟᱥ ᱡᱳᱡᱚᱱᱟ ᱨᱮᱱᱟᱜ ᱧᱩᱛᱩᱢ ᱠᱚ ᱯᱟᱨᱜᱟᱱᱟ ᱵᱟᱵᱟ ᱴᱷᱮᱱ ᱡᱚᱢᱟ ᱠᱟᱛᱮ ᱵᱤᱰᱤᱳ ᱴᱷᱮᱱ ᱠᱚ ᱡᱚᱢᱟ ᱠᱮᱫᱟ᱾ ᱟᱨ ᱥᱟᱶᱛᱮ ᱵᱤᱰᱤᱳ ᱴᱷᱮᱱ ᱠᱚ ᱱᱮᱦᱚᱨ ᱮᱱᱟ ᱡᱟᱛᱮ ᱚᱱᱟ ᱞᱤᱥᱴ ᱞᱮᱠᱟ ᱛᱮᱜᱮ ᱥᱟᱱᱟᱢ ᱦᱚᱲ ᱟᱵᱟᱥ ᱡᱳᱡᱚᱱᱟ ᱨᱮᱱᱟᱜ ᱚᱲᱟᱜ ᱠᱚ ᱧᱟᱢ ᱢᱟ᱾ ᱟᱵᱟᱥ ᱡᱳᱡᱚᱱᱟ ᱥᱟᱶᱛᱮ ᱩᱱᱠᱩᱣᱟᱜ ᱫᱟᱹᱵᱤ ᱛᱟᱦᱮᱸ ᱠᱟᱱᱟ ᱥᱟᱱᱛᱟᱞᱤ ᱤᱫᱤ ᱠᱟᱛᱮ ᱥᱮᱪᱮᱫ, ᱦᱳᱥᱴᱮᱞ, ᱡᱟᱦᱮᱨ ᱛᱷᱟᱱ ᱨᱮᱠᱚᱨᱰ, ᱡᱚᱵ ᱠᱟᱨᱰ ᱥᱟᱶᱛᱮ ᱟᱨᱦᱚᱸ ᱟᱹᱰᱤ ᱟᱭᱢᱟ ᱫᱟᱹᱵᱤ ᱜᱮ ᱛᱟᱦᱮᱸ ᱠᱟᱱ ᱛᱟᱠᱚᱣᱟ ᱟᱹᱛᱩ ᱦᱚᱲᱟᱜ᱾ ᱛᱮᱦᱮᱧ ᱡᱟᱦᱟᱸ ᱢᱟᱥ ᱰᱮᱯᱩᱴᱮᱥᱚᱱ ᱛᱟᱦᱮᱸ ᱠᱟᱱ ᱛᱟᱞᱮᱭᱟ, ᱚᱱᱟ ᱢᱟᱥ ᱰᱮᱯᱩᱴᱮᱥᱚᱱ ᱨᱮ ᱡᱟᱦᱟᱸ ᱵᱷᱤᱛᱤᱨ ᱨᱮ ᱡᱟᱦᱟᱸ ᱞᱮ ᱜᱟᱞᱢᱟᱨᱟᱣ ᱠᱮᱫᱟ ᱰᱮᱯᱩᱴᱮᱥᱚᱱ ᱠᱚᱯᱤ ᱤᱫᱤ ᱠᱟᱛᱮᱫ, ᱥᱟᱱᱟᱢᱟᱜ ᱠᱚᱜᱮ ᱱᱚᱣᱟ ᱯᱨᱚᱛᱛᱮᱠ ᱵᱟᱨ ᱜᱮ ᱱᱚᱝᱠᱟ ᱟᱥᱛᱟ ᱢᱟᱱᱮ ᱦᱩᱭᱩᱜᱼᱟ, ᱦᱚᱵᱮ, ᱦᱚᱪᱪᱷᱮ, ᱦᱚᱸᱜᱼᱚᱭ ᱱᱚᱝᱠᱟ ᱜᱮ ᱢᱚᱴᱟᱢᱩᱴᱤ ᱟᱥᱟ ᱫᱚᱭ ᱮᱢ ᱤᱫᱤ ᱠᱮᱫᱟ᱾ ᱛᱚ ᱟᱞᱮ ᱱᱤᱭᱟᱹ ᱫᱷᱟᱣ ᱫᱚ ᱠᱮᱴᱮᱡ ᱧᱚᱜ ᱠᱟᱛᱮᱫ ᱞᱮ ᱥᱟᱵ ᱟᱠᱟᱫᱮᱭᱟ ᱡᱮ ᱟᱞᱮᱭᱟᱜ ᱟᱵᱟᱥ ᱡᱳᱡᱚᱱᱟ ᱨᱮ ᱱᱚᱝᱠᱟ ᱪᱮᱫᱟᱜ ᱤᱭᱟᱹ ᱦᱩᱭᱩᱜ ᱠᱟᱱᱟ, ᱫᱩᱨᱱᱤᱛᱤ ᱦᱩᱭᱩᱜ ᱠᱟᱱᱟ ᱱᱚᱣᱟ ᱵᱷᱤᱛᱤᱨ ᱨᱮ᱾ ᱛᱚ ᱱᱚᱣᱟᱭ ᱞᱟᱹᱭᱫᱟ ᱡᱮ ᱟᱞᱮ ᱫᱚ ᱱᱤᱭᱟᱹ ᱴᱩᱠᱩ ᱜᱮᱞᱮ ᱞᱟᱹᱭ ᱫᱟᱲᱮᱭᱟᱯᱮᱭᱟ ᱡᱮ ᱯᱚᱧᱪᱟᱭᱮᱛ ᱡᱟᱦᱟᱸᱭ ᱢᱮᱱᱟᱜ ᱠᱚᱣᱟ ᱩᱱᱠᱩ ᱜᱮ ᱥᱤᱞᱮᱠᱴ ᱠᱟᱛᱮᱫ ᱠᱚ ᱵᱷᱮᱡᱟᱭᱟ ᱧᱩᱛᱩᱢ ᱫᱚ, ᱚᱱᱟᱜᱮ ᱟᱞᱮ ᱞᱮ ᱪᱮᱛᱟᱱ ᱥᱮᱱ ᱞᱮ ᱵᱷᱮᱡᱟᱭᱟ᱾ ᱚᱱᱠᱟ ᱚᱱᱩᱥᱟᱨ ᱛᱮᱜᱮ ᱛᱮᱦᱮᱧ ᱱᱚᱣᱟ ᱟᱵᱟᱥ ᱡᱳᱡᱚᱱᱟ ᱠᱚᱫᱚ ᱦᱤᱡᱩᱜᱼᱟ᱾ ᱛᱚ ᱱᱤᱭᱟᱹ ᱴᱩᱠᱩ ᱱᱚᱣᱟ ᱞᱮ ᱵᱩᱡᱽ ᱧᱟᱢ ᱠᱮᱫᱟ ᱡᱮ ᱢᱮᱛᱟᱭ ᱠᱟᱱᱟᱞᱮ ᱢᱤᱫᱴᱟᱝ ᱚᱲᱟᱜ ᱨᱮ ᱵᱟᱨ ᱯᱮ ᱫᱷᱟᱣ ᱟᱵᱟᱥ ᱡᱳᱡᱚᱱᱟ ᱦᱩᱭᱩᱜ ᱠᱟᱱᱟ, ᱟᱨ ᱡᱟᱦᱟᱸᱭ ᱨᱮᱸᱜᱮᱡ ᱚᱨᱮᱡ ᱦᱚᱲ ᱩᱱᱠᱩᱣᱟᱜ ᱫᱚ ᱢᱤᱫᱴᱟᱝ ᱦᱚᱸ ᱵᱟᱝ ᱦᱩᱭᱩᱜ ᱠᱟᱱᱟ᱾ ᱱᱤᱛᱚᱜ ᱫᱷᱟᱹᱨᱤᱡ ᱦᱚᱸ ᱛᱤᱨᱯᱚᱞ ᱠᱷᱟᱴᱟᱣ ᱠᱟᱛᱮᱫ ᱵᱩᱥᱩᱵ ᱨᱮᱱᱟᱜ ᱪᱟᱞ ᱚᱲᱟᱜ ᱨᱮ ᱛᱟᱦᱮᱸ ᱦᱩᱭᱩᱜ ᱠᱟᱱ ᱛᱟᱠᱚᱣᱟ᱾ ᱞᱟᱹᱭᱫᱟ ᱤᱢᱤᱰᱤᱭᱮᱴ ᱟᱱᱟᱴ ᱥᱚᱞᱦᱮ ᱵᱟᱠᱷᱨᱟ ᱫᱚ ᱞᱟᱹᱭᱫᱟ ᱟᱯᱮ ᱰᱤᱥᱮᱢᱵᱚᱨ ᱢᱚᱫᱽᱫᱷᱮ ᱨᱮ ᱡᱟᱦᱟᱸ ᱟᱯᱮ ᱞᱤᱥᱴ ᱤᱧ ᱮᱢᱟ ᱟᱯᱮ ᱠᱟᱱᱟ, ᱱᱤᱭᱟᱹ ᱫᱷᱟᱣ ᱡᱟᱦᱟᱸ ᱞᱤᱥᱴ ᱠᱚ ᱩᱰᱩᱠ ᱟᱠᱟᱱᱟ ᱚᱱᱟ ᱞᱤᱥᱴ ᱟᱯᱮ ᱦᱟᱛᱟᱣ ᱠᱟᱛᱮᱫ ᱚᱱᱟ ᱚᱠᱚᱭ ᱠᱚᱠᱚ ᱰᱚᱵᱚᱞ ᱟᱠᱟᱱᱟ ᱚᱱᱟ ᱯᱮ ᱟᱹᱜᱩ ᱞᱮᱠᱷᱟᱱ ᱜᱮ ᱤᱧ ᱱᱤᱛᱚᱜ ᱡᱟᱦᱟᱸᱭ ᱯᱮ ᱡᱚᱢᱟ ᱟᱹᱧ ᱠᱟᱱᱟ ᱚᱱᱟ ᱠᱮᱱᱥᱮᱞ ᱠᱟᱛᱮᱫ ᱢᱚᱴᱟᱢᱩᱴᱤ ᱟᱯᱮᱭᱟᱜ ᱡᱟᱦᱟᱸ ᱯᱮ ᱮᱢᱟ ᱱᱤᱛᱚᱜ ᱚᱱᱟ ᱮᱢᱟ ᱟᱯᱮᱭᱟ᱾ ᱱᱚᱣᱟ ᱜᱮ ᱢᱚᱴᱟᱢᱩᱴᱤ ᱰᱤᱥᱮᱢᱵᱚᱨ᱾ ᱟᱹᱛᱩ ᱦᱚᱲ ᱠᱚ ᱵᱤᱰᱤᱳ ᱥᱟᱶ ᱧᱟᱯᱟᱢ ᱛᱟᱭᱚᱢ ᱵᱤᱰᱤᱳ ᱩᱱᱠᱩᱭ ᱢᱮᱛᱟᱦᱟᱫ ᱠᱚᱣᱟ ᱡᱮ ᱥᱟᱱᱟᱢ ᱞᱮᱠᱟᱱ ᱞᱤᱥᱴ ᱜᱮ ᱵᱟᱝᱢᱟ ᱯᱚᱧᱪᱟᱭᱮᱛ ᱠᱷᱚᱱ ᱦᱤᱡᱩᱜᱼᱟ᱾ ᱡᱟᱦᱟᱸ ᱞᱮᱠᱟ ᱦᱤᱡᱩᱜᱼᱟ ᱚᱱᱠᱟ ᱜᱮ ᱚᱲᱟᱜ ᱠᱚᱫᱚ ᱵᱮᱱᱟᱜᱼᱟ᱾ ᱛᱚᱵᱮ ᱱᱚᱣᱟ ᱰᱤᱥᱮᱢᱵᱚᱨ ᱢᱩᱫᱽᱨᱮ ᱱᱚᱣᱟ ᱡᱚᱢᱟ ᱟᱠᱟᱱ ᱞᱤᱥᱴ ᱪᱮᱫ ᱞᱮᱠᱟᱨᱮ ᱟᱹᱨᱩ ᱯᱷᱮᱨᱟᱣ ᱦᱩᱭᱩᱜᱼᱟ, ᱚᱱᱟ ᱫᱚ ᱧᱮᱞ ᱦᱩᱭᱩᱜᱼᱟ᱾ ᱛᱚᱵᱮ ᱠᱷᱟᱱ ᱟᱹᱰᱤ ᱞᱚᱜᱚᱱ ᱟᱵᱟᱥ ᱡᱳᱡᱚᱱᱟ ᱨᱮᱱᱟᱜ ᱚᱲᱟᱜ ᱠᱚ ᱟᱹᱨᱩ ᱯᱷᱮᱨᱟᱣ ᱠᱟᱛᱮ ᱡᱟᱦᱟᱸᱭ ᱚᱲᱟᱜ ᱧᱟᱢ ᱦᱚᱲ ᱠᱟᱱᱟ ᱠᱚ, ᱩᱱᱠᱩ ᱡᱟᱛᱮ ᱚᱲᱟᱜ ᱠᱚ ᱧᱟᱢ ᱢᱟ, ᱱᱚᱝᱠᱟᱱᱟᱜ ᱫᱟᱹᱵᱤ ᱠᱚ ᱨᱟᱠᱟᱵ ᱞᱮᱫ ᱛᱟᱦᱮᱱᱟ ᱢᱟᱹᱡᱷᱤ ᱦᱚᱯᱚᱱ ᱠᱚ᱾ ᱱᱚᱰᱮ ᱫᱚ ᱵᱤᱥᱮᱥ ᱠᱟᱭᱛᱮ ᱡᱟᱦᱟᱸ ᱟᱵᱟᱥ ᱯᱞᱟᱥ ᱡᱳᱡᱚᱱᱟ ᱱᱚᱣᱟ ᱯᱚᱥᱪᱤᱢ ᱵᱟᱝᱞᱟ ᱥᱚᱨᱠᱟᱨᱮ ᱩᱰᱩᱝ ᱞᱮᱜᱼᱟ, ᱚᱱᱟᱨᱮ ᱧᱩᱛᱩᱢ ᱥᱟᱱᱛᱟᱲ ᱠᱚᱣᱟᱜ ᱟᱹᱰᱤ ᱠᱚᱢ ᱛᱟᱦᱮᱸ ᱠᱟᱱᱟ᱾ ᱧᱮᱞᱚᱜ ᱠᱟᱱᱟ ᱫᱤᱠᱩ ᱦᱚᱲ ᱠᱚᱣᱟᱜ ᱟᱹᱰᱤ ᱵᱮᱥᱤ, ᱡᱟᱦᱟᱸ ᱨᱮ 60-65ᱴᱤ ᱫᱤᱠᱩ ᱦᱚᱲᱟᱜ ᱚᱸᱰᱮ ᱢᱤᱫᱴᱟᱝ᱾ ᱴᱷᱤᱠ ᱱᱚᱝᱠᱟᱱᱟᱜ ᱥᱤᱪᱩᱭᱮᱥᱚᱱ ᱫᱤᱥᱟᱹ ᱠᱟᱛᱮ ᱟᱞᱮ ᱞᱮ ᱩᱭᱦᱟᱹᱨ ᱵᱟᱲᱟ ᱠᱮᱫᱟ ᱡᱮ ᱱᱚᱣᱟ ᱫᱚ ᱱᱚᱝᱠᱟ ᱛᱟᱦᱮᱸ ᱞᱮᱱᱠᱷᱟᱱ ᱵᱟᱝ ᱜᱟᱱᱚᱜᱼᱟ, ᱨᱚᱲ ᱫᱟᱨᱟᱢ ᱦᱩᱭᱩᱜᱼᱟ᱾ ᱴᱷᱤᱠ ᱵᱟᱥᱛᱚᱵ ᱢᱩᱞ ᱡᱤᱱᱤᱥ ᱫᱚ ᱱᱚᱜᱼᱚ ᱱᱟ ᱤᱫᱤ ᱠᱟᱛᱮ ᱞᱮ ᱦᱮᱡ ᱮᱱᱟ᱾ ᱚᱱᱟ ᱥᱟᱶ ᱥᱟᱶᱛᱮ ᱢᱟᱨᱮ ᱫᱟᱹᱵᱤ ᱫᱟᱵᱟ ᱡᱟᱦᱟᱸ ᱠᱚ ᱡᱟᱦᱮᱨ ᱯᱟᱴᱴᱟ ᱥᱮ ᱥᱠᱩᱞ ᱦᱳᱥᱴᱮᱞ, ᱯᱷᱤᱯᱛᱷ ᱥᱤᱰᱩᱞ, ᱯᱷᱮᱠ ᱮᱥᱴᱤ ᱥᱟᱨᱴᱤᱯᱷᱤᱠᱮᱴ, ᱟᱨ ᱮᱢᱟᱱ ᱮᱢᱟᱱ ᱠᱚ ᱤᱫᱤ ᱠᱟᱛᱮ ᱵᱤᱰᱤᱳ ᱴᱷᱮᱱ ᱞᱮ ᱰᱮᱯᱩᱴᱮᱥᱚᱱ ᱞᱮ ᱮᱢ ᱠᱮᱫᱟ, ᱛᱷᱨᱩ ᱵᱤᱰᱤᱳ ᱛᱮ ᱰᱤᱮᱢ ᱴᱷᱮᱱ᱾ ᱦᱮᱸ᱾ ᱚᱠᱟ ᱠᱚᱨᱮᱱ ᱦᱚᱲ ᱦᱚᱯᱚᱱ ᱠᱚ ᱥᱮᱴᱮᱨ ᱞᱮᱱᱟ? ᱦᱮᱡ ᱞᱮᱱᱟ ᱠᱚ ᱱᱚᱣᱟ ᱢᱚᱛᱚᱵ ᱢᱩᱞᱩᱠ ᱨᱮᱱ ᱯᱨᱟᱭ ᱯᱨᱚᱛᱤᱴᱤ ᱯᱤᱲ ᱨᱮᱱ ᱜᱮ, ᱢᱟᱱᱮ 1 ᱠᱷᱚᱱ 10 ᱚᱧᱪᱚᱞ ᱨᱮᱱ ᱦᱚᱲ᱾ ᱵᱷᱟᱨᱚᱛ ᱫᱤᱥᱚᱢ ᱯᱷᱩᱨᱜᱟᱹᱞ ᱠᱟᱛᱮ ᱟᱹᱰᱤ ᱟᱭᱢᱟ ᱥᱮᱨᱢᱟ ᱦᱩᱭ ᱮᱱᱟ, ᱢᱮᱱᱠᱷᱟᱱ ᱥᱟᱱᱛᱟᱲ ᱠᱚᱣᱟᱜ ᱩᱛᱱᱟᱹᱣ ᱫᱚ ᱵᱟᱝ ᱧᱮᱞᱚᱜ ᱠᱟᱱᱟ᱾ ᱟᱨ ᱱᱚᱝᱠᱟᱱᱟᱜ ᱟᱨᱦᱚᱸ ᱢᱤᱫᱴᱟᱝ ᱪᱤᱛᱟᱹᱨ ᱧᱮᱞᱚᱜ ᱠᱟᱱᱟ ᱱᱤᱛᱚᱜ ᱡᱷᱟᱲᱜᱨᱟᱢ ᱡᱮᱞᱟ ᱨᱮᱱᱟᱜ ᱡᱟᱢᱵᱚᱱᱤ ᱵᱞᱚᱠ ᱨᱮ᱾ ᱛᱮᱦᱮᱧ ᱚᱲᱟᱜ ᱧᱟᱢ ᱠᱷᱟᱹᱛᱤᱨ ᱱᱩᱠᱩ ᱦᱚᱲ ᱦᱚᱯᱚᱱ ᱠᱚ ᱰᱟᱦᱟᱨ ᱨᱮᱠᱚ ᱟᱬᱜᱚ ᱟᱠᱟᱱᱟ᱾ ᱱᱤᱛᱚᱜ ᱧᱮᱞ ᱛᱮᱱᱟᱜ, ᱱᱩᱠᱩ ᱦᱚᱲ ᱦᱚᱯᱚᱱ ᱠᱚᱣᱟᱜ ᱠᱩᱠᱢᱩ ᱯᱩᱨᱟᱹᱜᱼᱟ ᱥᱮ ᱰᱮᱯᱩᱴᱮᱥᱚᱱ ᱨᱮᱜᱮ ᱢᱩᱪᱟᱹᱫᱚᱜᱼᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾